ᱥᱟᱱᱟᱢ ᱠᱚ ᱥᱟᱹᱜᱩᱱ ᱥᱮᱛᱟᱜ ᱡᱚᱦᱟᱨ ᱟᱨ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱱᱚᱣᱟ ᱱᱟᱣᱟ ᱵᱞᱚᱜ ᱵᱷᱤᱰᱤᱭᱳ ᱛᱮ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ? ᱟᱥᱟᱭᱮᱫᱼᱟ ᱞᱤᱧ ᱟᱯᱮ ᱥᱟᱱᱟᱢ ᱠᱚ ᱱᱚᱣᱟ ᱫᱷᱩᱲᱤ ᱫᱷᱟᱹᱨᱛᱤ ᱪᱮᱛᱟᱱ ᱨᱮ ᱟᱨ ᱞᱤᱞ ᱥᱮᱨᱢᱟ ᱞᱟᱛᱟᱨ ᱨᱮ ᱱᱟᱯᱟᱭ ᱨᱮᱜᱮ ᱢᱮᱱᱟᱜ ᱯᱮᱭᱟ᱾ ᱟᱨ ᱡᱚᱛᱚ ᱜᱮ ᱱᱟᱯᱟᱭ ᱨᱮᱜᱮ ᱵᱚᱱ ᱛᱟᱦᱮᱱ ᱢᱟ᱾ ᱦᱤᱸᱥᱟᱹ ᱦᱤᱯᱥᱟᱹ ᱟᱹᱲᱤᱥ ᱫᱮᱭᱟ ᱠᱟᱛᱮᱱ ᱥᱟᱱᱟᱢ ᱜᱮ ᱱᱟᱯᱟᱭ ᱨᱮᱵᱚᱱ ᱛᱟᱦᱮᱱ ᱢᱟ᱾ ᱛᱚ ᱛᱮᱦᱮᱧᱟᱜ ᱱᱟᱣᱟ ᱵᱞᱚᱜ ᱛᱮ ᱟᱯᱮ ᱥᱟᱱᱟᱢ ᱠᱚ ᱫᱚᱲᱦᱟ ᱛᱮ ᱟᱨᱦᱚᱸ ᱥᱟᱹᱜᱩᱱ ᱫᱟᱨᱟᱢ᱾ ᱛᱚ ᱛᱮᱦᱮᱧ ᱫᱚ ᱛᱟᱵᱚᱱ ᱱᱚᱜᱼᱚᱭ ᱱᱚᱛᱮ ᱞᱤᱧ ᱦᱮᱡ ᱟᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱞᱳᱠᱮᱥᱚᱱ᱾ ᱛᱚ ᱢᱟᱨᱠᱮᱴ ᱥᱮᱫ ᱱᱟᱦᱟᱜ ᱞᱤᱧ ᱚᱰᱚᱠ ᱟᱠᱟᱱᱟ ᱦᱟᱹᱠᱩ ᱠᱤᱨᱤᱧ᱾ ᱟᱫᱚ ᱱᱚᱰᱮ ᱞᱤᱧ ᱛᱤᱸᱜᱩ ᱧᱚᱜ ᱟᱠᱟᱱᱟ᱾ ᱱᱚᱰᱮ ᱢᱟᱰᱟᱢ ᱪᱮᱫ ᱠᱚᱪᱚᱭ ᱧᱮᱞᱮᱫᱼᱟ ᱦᱟᱱᱛᱮ ᱞᱟᱛᱟᱨ ᱨᱮ᱾ ᱟᱲᱟᱜ ᱯᱟᱞᱮᱱᱮ ᱥᱤᱫ ᱞᱟᱹᱜᱤᱫ᱾ ᱪᱮᱫ ᱟᱲᱟᱜ ᱪᱚᱭ ᱥᱤᱫᱮᱜᱼᱟ᱾ ᱱᱚᱜᱼᱚ ᱱᱚᱝᱠᱟ ᱛᱟᱵᱚᱱ ᱞᱳᱠᱮᱥᱚᱱ ᱧᱮᱞᱚᱜ ᱠᱟᱱᱟ᱾ ᱪᱮᱫ ᱟᱲᱟᱜ ᱠᱟᱱᱟ? ᱜᱟᱹᱨᱩᱱᱰᱤ᱾ ᱜᱟᱹᱨᱩᱱᱰᱤ ᱟᱲᱟᱜ᱾ ᱦᱮᱸ᱾ ᱱᱚᱜᱼᱚ ᱜᱮ ᱩᱱᱠᱩ ᱵᱩᱲᱦᱤ ᱠᱚ ᱥᱤᱫᱟ ᱯᱟᱞᱮᱱ, ᱱᱚᱣᱟ ᱠᱚᱜᱮ ᱥᱤᱫ ᱠᱟᱛᱮᱱ ᱠᱚ ᱟᱹᱠᱷᱨᱤᱧᱟ ᱠᱚ ᱢᱟᱨᱠᱮᱴ ᱨᱮ᱾ ᱟᱫᱚ ᱞᱮ ᱛᱮᱦᱮᱧ ᱱᱟᱦᱟᱜ ᱢᱟᱰᱟᱢ ᱢᱟ ᱱᱟᱦᱟᱜ ᱵᱷᱟᱜᱟᱣ ᱮᱱᱟ ᱟᱯᱨᱮᱱᱴᱤᱥ ᱢᱟ᱾ ᱟᱫᱚᱭ ᱢᱮᱱᱟ, "ᱦᱟᱯᱮ ᱟᱲᱟᱜ ᱥᱤᱫ ᱨᱮᱦᱚᱸᱧ ᱪᱟᱞᱟᱣ ᱧᱚᱜᱚᱜᱼᱟ" ᱢᱮᱱᱮᱫᱼᱟ᱾ ᱦᱚᱞᱟ ᱢᱟᱫᱷᱮᱨ ᱞᱤᱧ ᱧᱮᱞ ᱞᱮᱫ ᱠᱚᱣᱟ ᱵᱩᱰᱷᱤ ᱮᱨᱟ ᱠᱚ ᱱᱚᱣᱟ ᱠᱚᱨᱮ ᱟᱲᱟᱜ ᱠᱚ ᱥᱤᱫᱮᱜᱼᱟ᱾ ᱟᱫᱚ ᱞᱤᱧ ᱢᱮᱱᱟ, "ᱦᱟᱯᱮ ᱥᱮ ᱧᱮᱞ ᱟᱞᱟᱝ ᱪᱮᱫ ᱟᱲᱟᱜ ᱠᱚ ᱥᱤᱫᱮᱜᱼᱟ᱾" ᱟᱫᱚ ᱚᱱᱟ ᱜᱮ ᱱᱟᱦᱟᱜ ᱯᱟᱱᱛᱮᱭᱮᱫ ᱛᱟᱹᱞᱤᱧᱟ᱾ ᱛᱚ ᱱᱚᱜᱼᱚ ᱱᱚᱝᱠᱟ ᱛᱟᱵᱚᱱ ᱪᱟᱹᱞᱩ ᱟᱠᱟᱱᱟ᱾ ᱱᱚᱜᱼᱚ ᱱᱚᱝᱠᱟ ᱞᱳᱠᱮᱥᱚᱱ ᱢᱮᱱᱟᱜᱼᱟ᱾ ᱛᱤᱱᱟᱹᱜ ᱜᱟᱱᱮᱢ ᱥᱤᱫ ᱠᱮᱜᱼᱟ ᱛᱟᱞᱟᱝ? ᱦᱤᱡᱩᱜ ᱢᱮ, ᱦᱤᱡᱩᱜ ᱢᱮ, ᱟᱹᱞᱩ ᱵᱮᱸᱜᱟᱲ ᱠᱚ ᱢᱮᱥᱟ ᱱᱚᱣᱟ ᱫᱚ ᱩᱛᱩ ᱦᱩᱭᱩᱜᱼᱟ᱾ ᱡᱚᱢ ᱵᱤᱰᱟᱹᱣ ᱦᱩᱭᱩᱜᱼᱟ᱾ ᱱᱚᱣᱟ ᱵᱟᱢ ᱡᱚᱢ ᱪᱟᱨᱦᱚ ᱞᱮᱠᱷᱟᱱ ᱫᱚ ᱵᱟᱭ ᱥᱤᱵᱤᱞ ᱫᱚ᱾ ᱡᱚᱢ ᱪᱟᱨᱦᱟ ᱟᱠᱟᱫ ᱠᱚ ᱩᱱᱟᱹᱜ ᱫᱤᱱ ᱨᱮ᱾ ᱦᱮᱸ᱾ ᱡᱚᱢ ᱪᱟᱨᱦᱟ ᱟᱠᱟᱫ ᱠᱚ᱾ ᱵᱤᱰᱟᱹᱣ ᱦᱩᱭᱩᱜᱼᱟ ᱱᱚᱛᱮᱱᱟᱜ ᱪᱮᱫ ᱞᱮᱠᱟ, ᱪᱮᱫ ᱞᱮᱠᱟ, ᱚᱠᱟ ᱞᱮᱠᱟ? ᱱᱚᱜᱼᱚᱭ ᱛᱚᱨᱟ ᱜᱟᱹᱨᱩᱱᱰᱤ ᱠᱟᱱ ᱜᱮᱭᱟ᱾ ᱱᱚᱣᱟ ᱫᱚ ᱦᱮᱭᱚᱨᱟ᱾ ᱦᱮᱭᱚᱨᱟ? ᱟᱫᱚ? ᱩᱱᱟᱹᱜ ᱠᱚ ᱥᱤᱫᱮᱫ ᱫᱚ᱾ ᱦᱮᱭᱚᱨᱟ ᱱᱚᱣᱟ ᱫᱚ᱾ ᱦᱳᱭ, ᱛᱚᱵᱮ ᱱᱚᱣᱟ ᱜᱮ ᱱᱟᱦᱟᱜ ᱡᱚᱢ ᱵᱤᱰᱟᱹᱣ᱾ ᱟᱹᱰᱤ ᱪᱮᱦᱨᱟ ᱧᱮᱞᱚᱜ ᱠᱟᱱᱟ ᱧᱮᱞ ᱫᱚ, ᱞᱮᱜᱮᱡ ᱞᱮᱜᱮᱡ᱾ ᱛᱚ ᱱᱤᱭᱟᱹ ᱜᱮ ᱱᱟᱦᱟᱜ ᱤᱫᱤᱭᱮᱫ ᱟᱹᱧ ᱛᱟᱵᱚᱱ᱾ ᱟᱨ ᱪᱮᱫ ᱟᱹᱞᱩ ᱥᱟᱞᱟᱜ ᱩᱛᱩᱭᱟ? ᱦᱳᱭ, ᱟᱹᱞᱩ ᱠᱚ ᱵᱮᱸᱜᱟᱲ ᱠᱚ ᱢᱮᱥᱟ ᱠᱟᱛᱮ᱾ ᱢᱮᱥᱟ ᱢᱮᱥᱟ ᱩᱛᱩ᱾ ᱦᱳᱭ, ᱤᱭᱩᱴᱩᱵᱽ ᱧᱮᱞ ᱧᱮᱞ ᱛᱮ ᱩᱛᱩᱭ ᱢᱮᱥᱮ ᱱᱟᱦᱟᱜ, ᱥᱤᱵᱤᱞ ᱜᱮᱭᱟ᱾ ᱪᱮᱫ ᱤᱧ ᱥᱚᱨᱪᱟ ᱡᱟ? ᱜᱟᱹᱨᱩᱱᱰᱤ ᱟᱲᱟᱜ ᱪᱮᱫ ᱞᱮᱠᱟ ᱠᱚ ᱩᱛᱩᱭᱟ? ᱜᱟᱹᱨᱩᱱᱰᱤ ᱟᱲᱟᱜ ᱨᱮᱥᱤᱯᱤ ᱥᱚᱨᱪ ᱢᱮᱥᱮ, ᱤᱱᱟᱹ ᱠᱷᱟᱱ ᱜᱮ ᱚᱰᱚᱠᱚᱜᱼᱟ᱾ ᱛᱚ ᱱᱚᱜᱼᱚᱭ ᱱᱚᱝᱠᱟ ᱛᱟᱵᱚᱱ᱾ ᱟᱨ ᱪᱮᱫ ᱞᱮᱠᱟ, ᱟᱯᱨᱮᱱᱴᱤᱥ ᱢᱟᱧ ᱵᱷᱟᱜᱟᱣ ᱠᱮᱫ ᱢᱮᱭᱟ, ᱫᱩᱠ ᱫᱷᱟᱨᱟᱢ ᱵᱩᱡᱷᱟᱹᱣᱮᱫᱼᱟ ᱯᱟᱞᱮᱱᱚᱜ? ᱟᱨ ᱫᱩᱠ ᱮᱢ ᱵᱩᱡᱷᱟᱹᱣ ᱨᱮᱦᱚᱸ ᱟᱨᱮᱢ ᱪᱤᱠᱟᱹᱭᱟ? ᱫᱩᱠ ᱫᱮᱭᱟ᱾ ᱦᱮᱸ, ᱜᱚᱥᱚ ᱢᱚᱥᱚ ᱜᱮ ᱢᱮᱫᱦᱟ ᱠᱚ ᱢᱟᱛᱟᱢ ᱧᱮᱞᱚᱜ ᱠᱟᱱ ᱫᱚ᱾ ᱫᱩᱠ ᱠᱚ ᱫᱮᱭᱟ ᱠᱟᱛᱮ ᱡᱟᱱᱮ ᱪᱮᱫ ᱤᱧ ᱞᱟᱹᱭ ᱟᱢᱟ? ᱱᱤᱛᱚᱝ ᱫᱚ ᱦᱩᱱᱟᱹᱝ ᱚᱯᱷᱤᱥ ᱨᱮᱢ ᱫᱩᱲᱩᱵ ᱠᱚᱜᱼᱟ ᱵᱟᱝ? ᱟᱫᱚ ᱮᱥᱤ ᱨᱮ ᱦᱤᱱᱟᱹᱝᱚᱜ᱾ ᱮᱥᱤ ᱨᱮ, ᱟᱫᱚ ᱱᱚᱜᱼᱚ ᱱᱚᱝᱠᱟᱱᱟᱜ, ᱟᱫᱚ ᱢᱮᱥᱟ ᱥᱟᱶ ᱥᱟᱶ ᱢᱟᱨᱠᱮᱴ ᱞᱤᱧ ᱚᱰᱚᱠ ᱟᱠᱟᱱᱟ᱾ ᱟᱫᱚ ᱱᱚᱰᱮ ᱨᱮ ᱟᱲᱟᱜ ᱞᱤᱧ ᱧᱮᱞ ᱛᱚᱨᱟ ᱠᱮᱜᱼᱟ, ᱱᱚᱣᱟ ᱜᱟᱹᱨᱩᱱᱰᱤ ᱟᱲᱟᱜ ᱞᱤᱧ ᱧᱟᱢ ᱠᱮᱜᱼᱟ᱾ ᱛᱚ ᱱᱚᱜᱼᱚᱭ ᱱᱚᱝᱠᱟ, ᱟᱞᱚᱢ ᱟᱹᱲᱤᱥᱚᱜᱼᱟ ᱛᱟᱞᱟᱝ᱾ ᱪᱮ ᱨᱟᱜ ᱥᱟᱱᱟᱭᱮᱫ ᱢᱮᱭᱟ? ᱵᱟᱝ, ᱨᱟᱜ ᱫᱚ ᱵᱟᱭ ᱨᱟᱜ ᱥᱟᱱᱟᱧ ᱠᱟᱱᱟ᱾ ᱤᱫᱩ ᱠᱩᱲᱤ ᱦᱚᱲᱟᱜ ᱫᱚ ᱞᱚᱜᱚᱱ ᱜᱮ ᱨᱟᱜ ᱚᱰᱚᱠᱚᱜᱼᱟ᱾ ᱢᱟᱱᱮ ᱟᱹᱰᱤ ᱡᱳᱨᱮᱢ ᱟᱥᱟ ᱞᱮᱜᱼᱟ, ᱢᱤᱫᱴᱤᱡ ᱠᱟᱹᱢᱤᱢ ᱧᱟᱢ ᱞᱮᱫ ᱛᱟᱦᱮᱱ ᱵᱟᱝ? ᱟᱫᱚ ᱟᱥᱟ ᱢᱟ ᱛᱟᱦᱮᱸ ᱠᱟᱱ ᱜᱮ ᱛᱟᱦᱮᱱᱚᱜ, ᱤᱱᱟᱹᱜ ᱫᱤᱱ ᱨᱮᱦᱚᱸ ᱦᱩᱱᱟᱹᱝ ᱡᱟᱦᱟᱸ ᱛᱤᱱᱟᱹᱜ ᱫᱤᱱ ᱫᱟᱲᱮᱭᱟᱜᱼᱟ ᱦᱩᱱᱟᱹᱝ᱾ ᱚᱱᱠᱟ ᱫᱚ ᱦᱩᱱᱟᱹᱝ ᱱᱟᱹᱭᱦᱟᱹᱨ ᱠᱷᱚᱱ ᱢᱟᱱᱮ ᱱᱟᱦᱟᱜ ᱟᱭᱳ ᱦᱚᱲᱮ ᱦᱮᱡ ᱞᱮᱱ ᱛᱟᱦᱮᱱ, ᱚᱱᱠᱟ ᱜᱚᱲᱚ ᱞᱮᱠᱟ᱾ ᱟᱫᱚ ᱪᱮᱫ ᱮᱢ ᱢᱮᱱᱟ, ᱪᱟᱸᱫᱚ ᱞᱤᱠᱷᱚᱱ ᱪᱮ ᱠᱚᱯᱟᱲ ᱞᱤᱠᱷᱚᱱ, ᱡᱟᱦᱟᱸ ᱜᱮᱵᱚᱱ ᱢᱮᱱᱟ, ᱛᱚ ᱩᱱᱤ ᱦᱚᱸ ᱨᱳᱜᱽ ᱟᱡᱟᱨ ᱨᱮ ᱯᱟᱲᱟᱣᱮᱱ ᱠᱷᱟᱱᱮ, ᱛᱟᱭᱚᱢ ᱫᱚ ᱩᱱᱤ ᱫᱚ ᱵᱷᱮᱡᱟ ᱨᱩᱣᱟᱹᱲ ᱠᱟᱫᱮᱭᱟᱞᱤᱧ᱾ ᱨᱩᱣᱟᱹ ᱦᱟᱹᱥᱩ ᱨᱮ ᱯᱟᱲᱟᱣᱮᱱᱟᱭ᱾ ᱛᱚ ᱚᱱᱟ ᱪᱮᱠᱟ ᱱᱟᱦᱟᱜ, ᱵᱟᱝᱠᱷᱟᱱ ᱩᱱᱤ ᱦᱚᱸᱭ ᱪᱮᱥᱴᱟ ᱞᱮᱫ ᱜᱮᱭᱟ, ᱜᱚᱲᱚ ᱟᱹᱵᱤᱱᱟᱹᱧ, ᱟᱹᱵᱤᱱᱟᱜ ᱠᱟᱹᱢᱤ ᱥᱩᱠ ᱛᱮ ᱥᱟᱶᱛᱮ ᱯᱟᱨᱚᱢᱚᱜ ᱢᱟ ᱢᱮᱱᱛᱮ᱾ ᱟᱨ ᱟᱹᱞᱤᱧᱤᱡ ᱦᱚᱸ ᱟᱭᱳ ᱢᱮᱱᱟᱭ ᱜᱮᱭᱟ, ᱩᱱᱤ ᱫᱚ ᱵᱩᱰᱷᱤ ᱮᱨᱟ ᱦᱚᱲ ᱠᱟᱱᱟᱭ, ᱩᱱᱤ ᱟᱯᱱᱟᱨ ᱜᱮ ᱦᱩᱱᱟᱹᱝ ᱟᱡ ᱤᱥᱤᱱ ᱵᱟᱥᱟᱝ ᱠᱟᱛᱮᱱ ᱡᱚᱢ ᱮᱢ ᱨᱮᱱᱟᱝ ᱠᱟᱛᱷᱟ᱾ ᱟᱨ ᱩᱱᱤ ᱪᱮᱫ ᱮᱢ ᱢᱮᱛᱟᱭᱟ, "ᱫᱮᱞᱟ ᱜᱚᱲᱚ ᱟᱹᱞᱤᱧ ᱢᱮ, ᱠᱟᱹᱡ ᱫᱟᱠᱟ ᱠᱚ ᱩᱛᱩ ᱠᱚ ᱤᱥᱤᱱ ᱟᱹᱞᱤᱧ ᱢᱮ", ᱚᱱᱠᱟ ᱵᱟᱭ ᱪᱮᱨᱦᱟᱜ ᱠᱟᱱᱟ᱾ ᱛᱚ ᱟᱡ ᱢᱟᱭ ᱢᱮᱱᱮᱫ ᱜᱮᱭᱟ, "ᱟᱞᱚᱢ ᱵᱟᱹᱜᱤ ᱦᱚᱪᱚᱭᱟ ᱵᱟᱹᱦᱩ ᱫᱚ, ᱤᱧ ᱦᱟᱸᱜ ᱤᱧ ᱜᱚᱲᱚ ᱟᱹᱵᱤᱱᱟ ᱡᱟᱦᱟᱱᱟᱜ᱾" ᱥᱤᱛᱩᱝ ᱫᱷᱟᱹᱵᱤᱡ ᱨᱮᱦᱚᱸ ᱦᱤᱱᱟᱹᱝ, ᱱᱤᱛᱚᱝ ᱢᱟ ᱪᱮᱫ ᱦᱚᱸ ᱚᱱᱠᱟ ᱠᱟᱹᱢᱤ ᱵᱟᱹᱱᱩᱜ ᱟᱹᱱᱤᱡ ᱮ ᱢᱮᱱᱮᱫ ᱛᱟᱦᱮᱸᱫ᱾ ᱥᱤᱛᱩᱝ ᱫᱷᱟᱹᱵᱤᱡ ᱨᱮᱦᱚᱸ᱾ ᱪᱤᱠᱟᱹᱭᱟᱢ? ᱱᱚᱜᱼᱚ ᱱᱚᱝᱠᱟ ᱠᱟᱛᱷᱟ᱾ ᱟᱨ ᱟᱹᱪᱩ ᱢᱩᱞᱤᱭᱟᱹ ᱦᱚᱸᱞᱤᱧ ᱧᱟᱢ ᱵᱟᱲᱟ ᱞᱮᱫ ᱠᱚᱜᱮᱭᱟ, ᱯᱟᱱᱛᱮ ᱵᱟᱲᱟ ᱞᱮᱫ ᱠᱚᱣᱟᱞᱤᱧ, ᱵᱟᱹᱞᱤᱧ ᱧᱟᱢ ᱫᱟᱲᱮᱭᱟᱫ ᱠᱚᱣᱟ᱾ ᱵᱟᱹᱞᱤᱧ ᱧᱟᱢ ᱫᱟᱲᱮᱭᱟᱫ ᱠᱚᱣᱟ ᱱᱚᱣᱟ ᱠᱷᱟᱹᱛᱤᱨ, ᱯᱩᱭᱥᱟᱹᱢ ᱮᱢᱟ ᱠᱚ ᱠᱷᱟᱱ ᱢᱟᱠᱚ ᱧᱟᱢᱚᱜ ᱜᱮᱭᱟ ᱠᱚ, ᱟᱨ ᱱᱚᱰᱮ ᱩᱱᱟᱹᱜ ᱰᱷᱮᱨ ᱠᱟᱹᱢᱤ ᱦᱚᱸ ᱵᱟᱹᱱᱩᱜᱼᱟ, ᱡᱟᱦᱟᱸ ᱪᱮ ᱰᱷᱮᱨ ᱫᱷᱟᱨᱟ ᱫᱟᱢ ᱮᱢ ᱠᱟᱛᱮᱫ ᱮᱢ ᱫᱚᱦᱚᱭᱮᱭᱟ᱾ ᱵᱟᱝᱠᱷᱟᱱ ᱢᱟᱰᱟᱢ ᱦᱩᱱᱟᱹᱝ ᱟᱯᱨᱮᱱᱴᱤᱥ ᱵᱟᱝ ᱠᱟᱛᱮ ᱦᱩᱱᱟᱹᱝ ᱪᱟᱹᱠᱨᱤ ᱜᱮ ᱡᱚᱭᱮᱱ ᱠᱟᱜᱼᱟᱭ, ᱮᱱᱠᱷᱟᱱ ᱫᱚ ᱚᱱᱟ ᱫᱚᱢ ᱢᱮᱱᱟ ᱡᱟᱦᱟᱸ ᱜᱮᱠᱚ ᱤᱫᱤ, 7-8 ᱦᱟᱡᱟᱨ ᱡᱟᱦᱟᱸ ᱜᱮ, 10 ᱦᱟᱡᱟᱨ ᱮᱢᱟ ᱠᱚᱣᱟ ᱞᱟᱝ, ᱚᱱᱟ ᱫᱚ ᱡᱚᱛᱚ ᱫᱤᱱ ᱞᱟᱹᱜᱤᱫ᱾ ᱟᱨ ᱱᱚᱣᱟ ᱢᱤᱫ ᱥᱮᱨᱢᱟ ᱞᱟᱹᱜᱤᱫ ᱢᱟ ᱱᱟᱦᱟᱜ ᱩᱱᱟᱹᱜ ᱮᱢ ᱢᱟ ᱵᱟᱭ ᱥᱚᱢᱵᱷᱚᱵᱚᱜᱼᱟ᱾ ᱛᱟᱯᱚᱨᱮ ᱩᱱᱟᱹᱜ ᱠᱟᱹᱢᱤ ᱦᱚᱸ ᱱᱚᱰᱮ ᱵᱟᱹᱱᱩᱜᱼᱟ, ᱵᱟᱹᱫᱽ ᱵᱟᱹᱭᱦᱟᱹᱲ ᱠᱟᱹᱢᱤ ᱪᱮ ᱚᱱᱠᱟᱱ ᱵᱟᱨᱦᱮ ᱠᱟᱹᱢᱤ ᱢᱟ ᱵᱟᱝ ᱠᱟᱱᱟ᱾ ᱛᱚ ᱱᱚᱝᱠᱟᱱ ᱠᱚ ᱟᱹᱞᱤᱧ ᱞᱤᱧ ᱯᱟᱱᱛᱮᱭᱮᱫ ᱠᱚ ᱛᱟᱦᱮᱸᱫ, ᱡᱟᱦᱟᱸᱭ ᱠᱚ ᱨᱮᱸᱜᱮᱡ ᱚᱲᱟᱜ ᱨᱮᱱ ᱠᱚ ᱛᱟᱦᱮᱱ ᱢᱟ, ᱚᱞ ᱯᱟᱲᱦᱟᱣ ᱠᱚᱜ ᱢᱟᱠᱚ, ᱢᱟᱱᱮ ᱚᱞᱚᱜ ᱢᱟᱠᱚ᱾ ᱦᱳᱭ᱾ ᱢᱟᱱᱮ ᱚᱞᱚᱜ ᱥᱟᱶᱛᱮ ᱠᱟᱹᱢᱤ ᱦᱚᱸᱠᱚ ᱠᱟᱹᱢᱤ ᱠᱟᱱᱟ, ᱱᱟᱞᱦᱟ ᱠᱟᱱᱟ ᱠᱚ, ᱚᱱᱠᱟᱱ ᱦᱚᱲ ᱞᱤᱧ ᱫᱚᱨᱠᱟᱨᱚᱜ ᱠᱟᱱ ᱛᱟᱦᱮᱸᱫ, ᱡᱮᱢᱛᱤ ᱠᱤ ᱟᱠᱚᱣᱟᱜ ᱠᱮᱨᱤᱭᱟᱨ ᱵᱮᱱᱟᱣ ᱞᱟᱹᱜᱤᱫ ᱦᱚᱸᱠᱚ ᱥᱩᱵᱤᱫᱷᱟ ᱧᱚᱜᱚᱜᱼᱟ᱾ ᱥᱩᱵᱤᱫᱷᱟ, ᱦᱳᱭ, ᱦᱳᱭ᱾ ᱦᱳᱭ᱾ ᱱᱤᱛᱚᱜ ᱢᱟ ᱥᱤᱛᱩᱝ ᱦᱚᱸ ᱥᱤᱛᱩᱝ ᱪᱷᱩᱴᱤ ᱱᱟᱦᱟᱜ ᱱᱚᱜᱼᱚᱭ, ᱦᱳᱭ, ᱤᱱᱟᱹ ᱛᱚ ᱵᱷᱤᱛᱤᱨ ᱨᱮ ᱟᱨ ᱚᱱᱠᱟᱱ ᱠᱚᱞᱤᱧ ᱧᱟᱢ ᱠᱟᱱ ᱛᱟᱦᱮᱸᱫ᱾ ᱟᱫᱚ ᱱᱟᱹᱭᱦᱟᱹᱨ ᱨᱮ ᱢᱤᱫᱴᱤᱡ ᱚᱱᱠᱟᱱᱤᱡ ᱦᱚᱸᱠᱚ ᱧᱟᱢ ᱞᱮᱫᱟ, ᱟᱫᱚ ᱩᱱᱤ ᱫᱚ ᱵᱟᱭ ᱚᱞᱚᱜ ᱠᱟᱱᱟ, ᱴᱩᱣᱟᱹᱨ ᱜᱤᱫᱽᱨᱟᱹ ᱠᱟᱱᱟᱭ᱾ ᱦᱮᱸ᱾ ᱴᱩᱣᱟᱹᱨ ᱜᱤᱫᱽᱨᱟᱹ ᱠᱟᱱᱟᱭ, ᱛᱟᱨᱯᱚᱨᱮ ᱱᱟᱵᱟᱞᱚᱠ ᱜᱤᱫᱽᱨᱟᱹ ᱠᱟᱱᱟᱭ, ᱠᱩᱲᱤ ᱜᱤᱫᱽᱨᱟᱹ ᱠᱟᱱᱟᱭ᱾ ᱮᱱᱠᱷᱟᱱ ᱩᱱᱤ ᱵᱟᱭ ᱚᱞᱚᱜ ᱠᱟᱱᱟ ᱟᱨ ᱠᱚᱢ ᱫᱷᱟᱨᱟ ᱯᱩᱭᱥᱟᱹᱢ ᱴᱩᱣᱟᱹᱨ ᱫᱚ ᱮᱢᱟᱭᱟ᱾ ᱵᱟᱝ ᱜᱮ, ᱦᱮᱸ? ᱡᱤᱣᱤᱫ ᱴᱩᱣᱟᱹᱨ, ᱡᱤᱢᱛᱟᱹ ᱴᱩᱣᱟᱹᱨ ᱥᱮ ᱪᱮᱫ? ᱦᱳᱭ, ᱚᱱᱟ ᱜᱮ, ᱡᱤᱢᱛᱟᱹ ᱴᱩᱣᱟᱹᱨ ᱱᱟᱦᱟᱜ ᱡᱟᱦᱟᱸ ᱵᱚᱱ ᱢᱮᱛᱟᱜ ᱠᱟᱱᱟ᱾ ᱟᱡ ᱟᱭᱳ ᱫᱚ ᱡᱟᱶᱟᱭ ᱩᱪᱟᱹᱲ ᱟᱠᱟᱱᱟᱭ, ᱪᱮ ᱚᱠᱟ ᱞᱮᱠᱟ ᱱᱟᱦᱟᱜ᱾ ᱟᱭᱳ ᱡᱟᱶᱟᱭ ᱩᱪᱟᱹᱲ ᱟᱠᱟᱱᱟᱭ, ᱵᱟᱵᱟ ᱦᱚᱸ ᱚᱱᱠᱟᱱᱤᱡ ᱜᱤᱫᱽᱨᱟᱹ ᱠᱚ ᱧᱟᱢᱟᱫ ᱞᱤᱧ ᱛᱟᱦᱮᱸᱫ᱾ ᱟᱫᱚ ᱞᱤᱧ ᱩᱭᱦᱟᱹᱨ ᱵᱟᱲᱟ ᱠᱮᱜᱼᱟ, ᱱᱟᱵᱟᱞᱚᱠ ᱠᱩᱲᱤ ᱜᱤᱫᱽᱨᱟᱹ ᱦᱚᱸ ᱡᱩᱫᱤ ᱩᱱᱤ ᱦᱩᱱᱟᱹᱝ ᱮ ᱚᱞᱚᱜ ᱠᱷᱟᱱ, ᱥᱠᱩᱞ ᱠᱚᱨᱮ ᱠᱚ ᱮᱰᱢᱤᱥᱚᱱ ᱠᱟᱭ ᱠᱷᱟᱱ, ᱯᱚᱨᱤᱥᱛᱷᱤᱛᱤ ᱤᱫᱤ ᱠᱟᱛᱮ ᱵᱟᱹᱜᱤ ᱞᱮᱠᱟᱱ ᱯᱚᱨᱤᱥᱛᱷᱤᱛᱤ ᱦᱮᱡ ᱠᱚᱜᱼᱟ ᱦᱩᱱᱟᱹᱝ, ᱮᱱᱠᱷᱟᱱ ᱫᱚ ᱩᱱᱤ ᱦᱚᱸ ᱜᱟᱱ ᱠᱚᱜ ᱜᱮᱭᱟ᱾ ᱟᱫᱚ ᱠᱟᱹᱢᱤ ᱥᱩᱢᱩᱝ ᱮᱢ ᱟᱹᱜᱩ ᱠᱟᱭᱟ, ᱚᱱᱟ ᱟᱨ ᱠᱚᱢ ᱫᱷᱟᱨᱟ ᱯᱩᱭᱥᱟᱹ ᱛᱮ ᱵᱟᱭ ᱥᱚᱢᱵᱷᱚᱵᱚᱜ ᱠᱟᱱᱟ᱾ ᱛᱚ ᱱᱚᱜᱼᱚ ᱱᱚᱝᱠᱟ ᱛᱟᱵᱚᱱ᱾ ᱟᱨ ᱯᱷᱟᱭᱱᱟᱞᱤ ᱵᱟᱹᱜᱤ ᱠᱮᱜᱼᱟ ᱛᱟᱹᱞᱤᱧ ᱟᱯᱨᱮᱱᱴᱤᱥ᱾ ᱯᱩᱭᱥᱟᱹ ᱢᱟ ᱧᱟᱢᱚᱜ ᱠᱟᱱ ᱜᱮ ᱛᱟᱦᱮᱸᱫ ᱰᱷᱮᱨ ᱜᱮ, ᱟᱫᱚ ᱪᱤᱠᱟᱹᱭᱟᱢ, ᱯᱚᱨᱤᱥᱛᱷᱤᱛᱤ ᱱᱚᱝᱠᱟ ᱯᱟᱲᱟᱣᱮᱱᱟ, ᱵᱟᱹᱜᱤ ᱦᱩᱭᱮᱱᱟ᱾ ᱟᱨ ᱪᱮᱫ ᱮᱢ ᱢᱮᱱᱟ? ᱴᱷᱤᱠ ᱜᱮᱭᱟ, ᱢᱟᱨᱠᱮᱴ ᱥᱮᱫ ᱵᱚᱱ ᱪᱟᱞᱟᱣ ᱞᱮᱱ ᱜᱮ, ᱚᱱᱟ ᱯᱚᱨᱮ ᱨᱩᱣᱟᱹᱲ ᱠᱟᱛᱮ ᱱᱟᱦᱟᱜ ᱵᱚᱱ ᱧᱟᱯᱟᱢᱟ᱾ ᱟᱨ ᱪᱮᱫ ᱠᱚ ᱱᱟᱦᱟᱜ ᱪᱮᱠᱟ ᱦᱩᱭᱩᱜ ᱠᱟᱱᱟ, ᱢᱟᱲᱟᱝ ᱥᱮᱫ ᱵᱚᱱ ᱧᱮᱞᱟ᱾ ᱥᱮᱴᱮᱨ ᱮᱱᱟ ᱵᱚᱱ ᱦᱟᱹᱠᱩ ᱢᱟᱨᱠᱮᱴ ᱛᱮ, ᱟᱨ ᱦᱟᱹᱠᱩ ᱱᱟᱦᱟᱜ ᱵᱚᱱ ᱤᱫᱤᱭᱮᱫ ᱠᱚᱣᱟ, ᱨᱩᱦᱤ ᱦᱟᱹᱠᱩ᱾ ᱱᱩᱠᱩ ᱛᱟᱨᱟᱝ᱾ ᱨᱩᱯᱪᱟᱸᱫᱽ᱾ ᱪᱤᱞᱤ? ᱨᱩᱯᱪᱟᱸᱫᱽ, ᱨᱩᱯᱪᱟᱸᱫᱽ᱾ ᱨᱩᱯᱪᱟᱸᱫᱽ? ᱨᱩᱯᱪᱟᱸᱫᱽ ᱠᱚ ᱢᱮᱛᱟᱣ ᱠᱟᱱᱟ, 160 ᱴᱟᱠᱟ ᱠᱤᱞᱳ᱾ 160᱾ ᱟᱨ ᱨᱳᱦᱤ 180᱾ 180᱾ ᱵᱟᱝ, ᱩᱱᱤ 200, ᱩᱱᱠᱩ 180᱾ 180, ᱦᱟᱱᱮ ᱦᱟᱱᱛᱮ ᱠᱚ, ᱦᱮᱸ᱾ ᱩᱱᱠᱩ ᱫᱚ ᱫᱮᱥᱤ ᱟᱨ ᱩᱱᱠᱩ ᱫᱚ ᱫᱚᱨᱭᱟ᱾ ᱛᱤᱱᱟᱹᱜ ᱞᱚᱜᱚᱱ ᱞᱚᱜᱚᱱᱮ ᱚᱪᱚᱜᱮᱫ ᱠᱚᱣᱟ ᱧᱮᱞ ᱢᱮ᱾ ᱟᱨ ᱱᱩᱠᱩ ᱫᱚ 240᱾ 240᱾ ᱪᱤᱞᱤ ᱦᱟᱹᱠᱩ ᱠᱟᱱᱟ ᱠᱚ ᱱᱩᱠᱩ ᱫᱚ? ᱱᱩᱠᱩ ᱫᱚ ᱠᱟᱛᱞᱟ᱾ ᱠᱟᱛᱞᱟ᱾ ᱟᱨ ᱦᱮᱸ, ᱱᱩᱠᱩ ᱫᱚᱠᱚ ᱥᱤᱭᱚᱜ ᱛᱟᱠᱚ ᱵᱟᱹᱱᱩᱜ᱾ ᱦᱮᱸ, ᱠᱟᱴ ᱫᱚ᱾ ᱥᱤᱭᱚᱜ ᱛᱟᱠᱚ ᱵᱟᱹᱱᱩᱜ ᱟᱹᱱᱤᱡ ᱯᱟᱞᱮᱱ ᱩᱱᱠᱩ ᱫᱚ ᱦᱟᱱᱛᱮ᱾ ᱩᱱᱠᱩ ᱫᱚ ᱤᱭᱟᱹ ᱠᱟᱱᱟ ᱠᱚ, ᱠᱟᱨᱥᱮᱞᱟ᱾ ᱠᱟᱨᱥᱮᱞᱟ? ᱟᱪᱪᱷᱟ᱾ ᱯᱩᱱᱴᱤᱭᱟ ᱠᱚ ᱢᱮᱛᱟᱜᱼᱟ᱾ ᱯᱩᱱᱴᱤᱭᱟ, ᱦᱮᱸ᱾ ᱟᱨ ᱟᱵᱚ ᱫᱚ ᱱᱟᱦᱟᱜ ᱤᱫᱤᱭᱮᱫ ᱠᱚᱣᱟ ᱵᱚᱱ ᱨᱳᱦᱤ᱾ ᱟᱨ ᱱᱚᱛᱮ ᱠᱚ ᱱᱚᱜᱼᱚᱭ ᱟᱹᱰᱤ ᱜᱟᱱ ᱦᱟᱹᱠᱩ ᱫᱚᱠᱟᱱ᱾ ᱡᱟᱹᱥᱛᱤ ᱠᱟᱛᱮ ᱱᱚᱜᱼᱚ ᱱᱚᱛᱮ ᱨᱮ ᱢᱮᱱᱟᱜ ᱠᱚᱣᱟ, ᱱᱚᱣᱟ ᱜᱚᱲᱤ ᱨᱮ᱾ ᱟᱨ ᱱᱤᱛᱚᱜ ᱱᱟᱦᱟᱜ ᱨᱟᱥᱛᱟ ᱠᱚᱠᱚ ᱵᱮᱱᱟᱣᱮᱫ ᱛᱮ ᱦᱟᱱᱛᱮ ᱱᱟᱛᱮ, ᱦᱟᱱᱛᱮ ᱱᱟᱛᱮ ᱨᱮᱠᱚ ᱫᱚᱠᱟᱱ ᱵᱟᱲᱟᱭᱮᱫ ᱠᱚᱣᱟ, ᱵᱟᱠᱷᱟᱱ ᱩᱱᱫᱤᱱ ᱫᱚ ᱢᱤᱫ ᱞᱟᱭᱤᱱ ᱛᱮ ᱛᱟᱦᱮᱱ ᱠᱚ ᱫᱚᱠᱟᱱ ᱠᱚᱣᱟ᱾ ᱱᱚᱜᱼᱚ ᱱᱚᱛᱮ ᱨᱮ᱾ ᱟᱨ ᱵᱟᱱᱟᱨ ᱯᱟᱦᱴᱟ ᱛᱮ ᱱᱚᱝᱠᱟᱛᱮ ᱦᱟᱹᱠᱩ ᱜᱮ᱾ ᱟᱨ ᱱᱚᱜᱼᱚ ᱱᱚᱛᱮ ᱨᱮ ᱟᱫᱷᱟᱱ, ᱟᱨ ᱱᱚᱣᱟ ᱨᱳᱰ ᱦᱟᱱᱟ ᱯᱟᱦᱴᱟ ᱨᱮ ᱚᱱᱛᱮ ᱨᱮ ᱢᱮᱱᱟᱜᱼᱟ ᱫᱚᱠᱟᱱ, ᱦᱟᱹᱠᱩ ᱠᱚ ᱡᱤᱞ ᱠᱚ, ᱛᱚ ᱚᱱᱛᱮ ᱨᱮ ᱟᱫᱷᱟᱱ᱾ ᱱᱤᱛᱚᱝ ᱫᱚ ᱛᱟᱵᱚᱱ ᱦᱟᱹᱠᱩ ᱯᱷᱨᱟᱭ ᱪᱟᱹᱞᱩ ᱟᱠᱟᱱᱟ ᱱᱚᱣᱟ ᱱᱚᱰᱮ᱾ ᱚᱱᱛᱮ ᱫᱚ ᱫᱟᱠᱟ ᱪᱚᱸᱫᱟ ᱦᱩᱭ ᱟᱠᱟᱱᱟ᱾ ᱤᱥᱤᱱ ᱦᱩᱭᱩᱜ ᱠᱟᱱᱟ ᱱᱟᱦᱟᱜ᱾ ᱟᱨ ᱢᱚᱥᱞᱟ ᱠᱚᱢ ᱨᱤᱫ ᱦᱩᱭ ᱠᱟᱜᱼᱟ? ᱟᱹᱣᱨᱤ ᱜᱮ, ᱨᱟᱹᱥᱩᱱ ᱟᱨ ᱟᱫᱟᱧ ᱨᱤᱫ ᱟᱠᱟᱫ ᱟᱹᱧ᱾ ᱟᱪᱪᱷᱟ᱾ ᱢᱚᱥᱞᱟ ᱫᱚ ᱱᱟᱦᱟᱜ ᱟᱹᱣᱨᱤ ᱜᱮ᱾ ᱱᱤᱛᱚᱜ ᱪᱟᱹᱞᱩ ᱟᱠᱟᱱᱟ, ᱤᱥᱤᱱ ᱵᱟᱲᱟ ᱠᱟᱛᱮ ᱱᱟᱦᱟᱜ ᱡᱚᱢ ᱠᱟᱛᱮ ᱟᱫᱚ ᱤᱧ ᱫᱚ ᱱᱟᱦᱟᱜ ᱵᱤ ᱥᱤᱯᱴ ᱰᱤᱭᱩᱴᱤᱧ ᱪᱟᱞᱟᱜᱼᱟ ᱛᱟᱵᱚᱱ᱾ ᱫᱟᱠᱟ ᱠᱚ ᱤᱫᱤ ᱛᱚᱨᱟ ᱦᱩᱭᱩᱜᱼᱟ᱾ ᱵᱤ ᱥᱤᱯᱴ ᱫᱷᱤᱱᱟᱹᱝ 2ᱴᱟ ᱠᱷᱚᱱ ᱱᱟᱦᱟᱜ ᱧᱤᱫᱟᱹ 10ᱴᱟ᱾ ᱢᱟᱥᱮ 2ᱴᱟ ᱠᱷᱚᱱ᱾ ᱛᱚ, ᱨᱩᱣᱟᱹᱲ ᱵᱟᱲᱟ ᱛᱮᱜᱮ, ᱫᱟᱠᱟ ᱡᱚᱢ ᱵᱟᱲᱟ ᱛᱮᱜᱮ ᱧᱤᱫᱟᱹ 11ᱴᱟᱜ ᱠᱟᱱᱟ᱾ ᱚᱱᱟ ᱪᱮᱠᱟ ᱱᱟᱦᱟᱜ ᱤᱥᱤᱱ ᱠᱟᱛᱮᱫ ᱤᱫᱤ ᱛᱚᱨᱟᱭᱟᱵᱚᱱ ᱫᱟᱠᱟ᱾ ᱛᱚ, ᱯᱚᱴᱚᱢ ᱛᱚᱨᱟ ᱦᱩᱭᱩᱜᱼᱟ᱾ ᱟᱨ ᱤᱧ ᱢᱟᱧ ᱟᱨᱟᱢ ᱮᱱᱟ ᱛᱟᱵᱚᱱ, ᱱᱤᱛᱚᱝ ᱫᱟᱠᱟ ᱡᱚᱢ ᱠᱟᱛᱮ᱾ ᱟᱨᱟᱢ ᱮᱱᱟ᱾ ᱡᱟᱹᱯᱤᱫ᱾ ᱡᱟᱹᱯᱤᱫ ᱦᱚᱸ ᱪᱮᱫᱟᱜ? ᱵᱩᱦᱤ ᱠᱚ ᱯᱟᱲᱦᱟᱣ ᱵᱟᱲᱟᱣ ᱢᱮ, ᱡᱮᱱᱟᱨᱮᱞ ᱱᱚᱞᱮᱡᱽ ᱨᱮᱦᱚᱸ ᱵᱟᱲᱦᱟᱣ ᱧᱚᱜᱚᱜᱼᱟ᱾ ᱦᱮᱸ? ᱛᱚ, ᱟᱨᱟᱢ ᱫᱚ ᱟᱨᱟᱢ ᱜᱮ, ᱟᱫᱚᱢ ᱪᱤᱠᱟᱹᱭᱟ? ᱟᱹᱰᱤ ᱪᱮᱥᱴᱟ ᱯᱚᱨᱮ ᱦᱚᱸ ᱡᱩᱫᱤ ᱵᱷᱟᱜᱽᱭᱚ ᱜᱮᱛᱟᱢ ᱠᱷᱟᱨᱟᱯᱚᱜᱼᱟ, ᱮᱱᱠᱷᱟᱱ ᱪᱮᱫ ᱮᱢ ᱪᱤᱠᱟᱹ ᱫᱟᱲᱮᱭᱟᱜᱼᱟ? ᱥᱮ ᱵᱟᱝ? ᱦᱳᱭ᱾ ᱴᱷᱤᱠ ᱜᱮᱭᱟ, ᱪᱮᱫ ᱤᱧ ᱩᱭᱦᱟᱹᱨ ᱞᱮᱫᱼᱟ, ᱤᱧ ᱦᱤᱲᱤᱧ ᱠᱮᱫᱼᱟ᱾ ᱪᱮᱫ ᱮᱢ ᱩᱭᱦᱟᱹᱨ? ᱦᱮᱸ᱾ ᱱᱤᱛᱚᱝ ᱦᱩᱭᱩᱜ ᱠᱟᱱᱟ ᱴᱟᱭᱤᱢ 12ᱴᱟ᱾ 12ᱴᱟ ᱦᱩᱭᱩᱜ ᱠᱟᱱᱟ᱾ ᱟᱫᱚ ᱤᱥᱤᱱ ᱵᱟᱲᱟ ᱠᱟᱛᱮᱱ, ᱡᱚᱢ ᱵᱟᱲᱟ ᱠᱟᱛᱮᱱ, ᱫᱟᱠᱟ ᱠᱚ ᱯᱚᱴᱚᱢ ᱠᱟᱛᱮᱱ, ᱟᱨ ᱰᱤᱭᱩᱴᱤ ᱥᱮᱫ ᱥᱮᱱ ᱦᱩᱭᱩᱜᱼᱟ᱾ ᱟᱨ ᱟᱢ ᱪᱮᱫ ᱮᱢ ᱪᱮᱠᱟᱭ ᱛᱟᱢᱟ? ᱛᱚ ᱤᱧ? ᱦᱳᱭ᱾ ᱤᱧ ᱫᱚᱢ ᱞᱟᱹᱭᱟᱹᱧ ᱠᱟᱱ ᱯᱟᱲᱦᱟᱣ ᱵᱟᱲᱟᱜ ᱢᱮ᱾ ᱯᱟᱲᱦᱟᱣ ᱵᱟᱲᱟᱜ ᱢᱮ, ᱥᱮᱨᱮᱧ ᱠᱚ ᱯᱨᱮᱠᱴᱤᱥ ᱵᱟᱲᱟᱭ ᱢᱮ, ᱵᱟᱝᱠᱷᱟᱱᱮᱢ ᱜᱤᱛᱤᱡ ᱠᱚᱜᱼᱟ᱾ ᱦᱮᱸ᱾ ᱥᱮᱨᱮᱧ ᱠᱚ ᱥᱮᱨᱮᱧ ᱵᱟᱲᱟᱭ ᱠᱷᱟᱱ ᱚᱱᱟ ᱦᱚᱸ ᱠᱟᱹᱢᱤ ᱨᱮ ᱞᱟᱜᱟᱜᱼᱟ᱾ ᱦᱮᱸ᱾ ᱡᱟᱦᱟᱸ ᱠᱚᱨᱮ ᱱᱚᱣᱟ ᱵᱟᱹᱭᱥᱟᱹᱠᱷ ᱠᱩᱱᱟᱹᱢᱤ ᱠᱚ ᱦᱤᱡᱩᱜ ᱠᱟᱱᱟ, ᱚᱠᱟ ᱠᱚᱨᱮ ᱥᱮᱨᱮᱧ ᱦᱮᱯᱨᱟᱣ ᱠᱚ ᱱᱟᱦᱟᱜ ᱛᱟᱦᱮᱱᱟ, ᱚᱱᱟ ᱠᱚᱨᱮᱢ ᱥᱮᱨᱮᱧ ᱧᱚᱜᱟ᱾ ᱯᱨᱟᱭᱤᱡᱽ ᱫᱚ ᱵᱟᱢ ᱧᱟᱢ ᱨᱮᱦᱚᱸ, ᱟᱞᱟᱝᱟᱜ ᱠᱚᱱᱴᱮᱱᱴ ᱨᱮᱦᱚᱸ ᱵᱮᱱᱟᱜᱼᱟ, ᱚᱸᱰᱮ ᱢᱤᱫᱴᱤᱡ ᱵᱷᱤᱰᱤᱭᱳ ᱵᱮᱱᱟᱜᱼᱟ ᱛᱟᱞᱟᱝ᱾ ᱢᱟᱰᱟᱢᱮ ᱥᱮᱨᱮᱧ ᱧᱚᱜ ᱠᱮᱜᱼᱟ, ᱚᱱᱟ ᱴᱟᱭᱴᱮᱞ ᱛᱮ ᱢᱤᱫᱴᱤᱡ ᱵᱷᱤᱰᱤᱭᱳ ᱦᱤᱡᱩᱜᱼᱟ᱾ ᱢᱟᱰᱟᱢ ᱛᱟᱠᱚ ᱚᱯᱷᱤᱥ ᱨᱮ ᱵᱟᱨᱭᱟ ᱦᱮᱢᱵᱨᱚᱢ ᱥᱟᱨ ᱠᱤᱱ ᱢᱮᱱᱟᱜ ᱠᱤᱱᱟ᱾ ᱟᱫᱚ ᱩᱱᱠᱤᱱ ᱫᱚ, ᱩᱱᱠᱩ ᱯᱤᱭᱚᱱ ᱠᱚᱠᱤᱱ ᱢᱮᱱ ᱟᱠᱟᱫ ᱠᱚᱣᱟ ᱡᱮ ᱱᱩᱭ ᱢᱩᱨᱢᱩ ᱢᱮᱰᱟᱢ ᱫᱚ ᱟᱞᱮ ᱯᱮᱲᱟ ᱠᱟᱱᱟᱭ, ᱪᱟ ᱠᱚ ᱡᱚᱢᱟᱜ ᱠᱚ ᱮᱢ ᱧᱚᱜ ᱟᱭ ᱵᱤᱱ, ᱚᱱᱠᱟ ᱟᱠᱟᱫ ᱠᱚᱣᱟ᱾ ᱮᱱᱠᱷᱟᱱ ᱯᱩᱨᱟᱹ ᱩᱱᱠᱤᱱ ᱯᱤᱭᱚᱱ ᱫᱚ ᱩᱱᱠᱤᱱ ᱯᱟᱱᱛᱮ ᱵᱟᱲᱟ ᱢᱮᱭᱟ, ᱚᱱᱠᱟᱭᱮᱱᱟ ᱢᱩᱨᱢᱩ ᱢᱮᱰᱟᱢ ᱦᱚᱸ᱾ ᱯᱟᱱᱛᱮ ᱵᱟᱲᱟ ᱫᱚ ᱪᱮᱫ ᱠᱤᱱ ᱞᱟᱹᱭᱟ ᱵᱟᱝ? ᱢᱟᱱᱮ ᱚᱯᱷᱤᱥ ᱨᱮ ᱵᱟᱢ ᱛᱟᱦᱮᱱ ᱠᱷᱟᱱ᱾ ᱦᱳᱭ, ᱯᱷᱟᱭᱱᱟᱱᱥ ᱨᱮ ᱡᱚᱛᱚ ᱦᱚᱲ ᱵᱟᱹᱧ ᱛᱟᱦᱮᱱᱟ᱾ ᱦᱮᱸ᱾ ᱤᱭᱟᱹ ᱨᱩᱢ ᱨᱮ, ᱪᱮᱫ ᱠᱚ ᱢᱮᱱᱟ, ᱠᱚᱱᱯᱷᱟᱨᱮᱱᱥ ᱦᱚᱞ ᱨᱤᱧ ᱛᱟᱦᱮᱱ ᱠᱟᱱᱟ᱾ ᱟᱨ ᱚᱸᱰᱮ ᱦᱚᱸᱠᱤᱱ ᱤᱫᱤ ᱦᱚᱴᱚ ᱟᱹᱧᱟ ᱪᱟ᱾ ᱦᱮᱸ᱾ ᱚᱸᱰᱮ ᱦᱚᱸ ᱡᱚᱛᱚ ᱜᱤᱫᱽᱨᱟᱹ ᱠᱚ ᱫᱩᱲᱩᱵ ᱠᱚᱜᱼᱟ᱾ ᱮᱱᱠᱷᱟᱱ ᱩᱱᱠᱩ ᱵᱟᱠᱚ ᱢᱮᱱᱟ ᱡᱮ, "ᱢᱮᱰᱟᱢ ᱠᱷᱟᱱ ᱯᱟᱱᱛᱮᱭᱟ ᱠᱟᱛᱮ ᱨᱮᱦᱚᱸ ᱪᱟ ᱵᱤᱱ ᱮᱢᱟᱭ ᱠᱟᱱᱟ, ᱟᱨ ᱟᱞᱮ ᱠᱷᱟᱱ ᱵᱟᱝᱜᱮ᱾" ᱟᱠᱚ ᱦᱚᱸ ᱮᱢ ᱫᱚ ᱮᱢ ᱜᱮᱫᱚ, ᱛᱚ ᱟᱠᱚ ᱫᱚ ᱱᱤᱡᱮ ᱪᱟᱞᱟᱣ ᱠᱟᱛᱮ ᱡᱟᱦᱟᱸ ᱨᱮᱠᱤᱱ ᱵᱮᱱᱟᱣᱟ, ᱚᱸᱰᱮ ᱪᱟᱞᱟᱣ ᱠᱟᱛᱮ ᱠᱚ ᱧᱩᱭᱟ᱾ ᱟᱨ ᱤᱧ ᱢᱟ ᱱᱟᱦᱟᱜ ᱩᱱᱠᱩ ᱥᱟᱨ ᱛᱟᱠᱚ ᱡᱚᱛᱚ ᱟᱹᱜᱩ ᱦᱚᱴᱚ ᱟᱢᱟ ᱠᱤᱱ᱾ ᱦᱚᱸ, ᱟᱠᱚ ᱥᱟᱞᱟᱜ ᱜᱮ ᱤᱧ ᱦᱚᱸᱠᱤᱱ ᱤᱢᱟᱹᱧᱟ᱾ ᱱᱟᱥᱛᱟ ᱠᱚ, ᱪᱟ ᱠᱚ ᱵᱟᱝ? ᱪᱟ ᱠᱚ, ᱦᱳᱭ᱾ ᱟᱫᱚ ᱩᱱᱠᱩ ᱠᱚ ᱚᱱᱠᱟᱭᱟ, ᱡᱚᱛᱚ ᱦᱚᱲ ᱜᱮ ᱚᱱᱟ ᱫᱚ ᱚᱱᱠᱟ ᱵᱟᱝ ᱪᱮ, ᱡᱚᱛᱚ ᱜᱮ ᱤᱱᱟᱹ ᱵᱮᱪ ᱨᱮᱱ ᱛᱟᱦᱮᱸ ᱠᱚᱜᱼᱟ, ᱟᱨ ᱢᱤᱫ ᱦᱚᱲ ᱡᱩᱫᱤ ᱠᱚ ᱚᱱᱠᱟ ᱡᱟᱦᱟᱱᱟᱜ ᱞᱮᱠᱟ ᱯᱩᱨᱟᱹ ᱠᱚ VIP treatment ᱵᱟᱝ? ᱦᱳᱭ, ᱮᱱᱠᱷᱟᱱ ᱫᱚ ᱚᱱᱠᱟ ᱜᱮᱭᱟ ᱪᱮ, ᱟᱞᱮ ᱫᱚ ᱵᱟᱝᱟ, ᱟᱡ ᱜᱮ ᱚᱱᱠᱟ᱾ ᱡᱟᱦᱟᱸ ᱩᱱᱠᱤᱱ ᱥᱟᱨ ᱛᱟᱹᱠᱤᱱ ᱟᱹᱰᱤ ᱡᱳᱨ ᱠᱤᱱ ᱢᱟᱱᱮ ᱠᱤᱱ ᱥᱟᱯᱳᱨᱴ ᱟᱠᱟᱫ ᱢᱮᱭᱟ᱾ ᱥᱟᱯᱳᱨᱴ ᱦᱳᱭ, ᱟᱫᱚ ᱱᱩᱠᱤᱱ ᱦᱮᱢᱵᱨᱚᱢ ᱥᱟᱨ ᱚᱱᱠᱟᱭ ᱠᱤᱱ ᱠᱟᱱᱟᱭ ᱥᱮ, ᱟᱫᱚ ᱩᱱᱤ ᱥᱩᱱᱟᱜᱚᱨ ᱵᱷᱟᱭ ᱱᱚᱝᱠᱟᱭ ᱤᱧ ᱪᱮ᱾ ᱚᱱᱟ ᱦᱚᱸ, ᱩᱱᱤ ᱦᱚᱸᱛᱚ ᱟᱞᱮᱭᱤᱡ ᱦᱚᱯᱚᱱ ᱮᱨᱟ ᱞᱮᱠᱟ ᱜᱮ ᱚᱱᱠᱟᱭ ᱮᱢᱟᱭᱟᱞᱮ, ᱪᱮᱫᱟᱜ ᱵᱟᱝ ᱚᱱᱠᱟ ᱠᱟᱱᱟ? ᱚᱱᱠᱟ ᱦᱟᱭ ᱠᱟᱱᱟ ᱠᱤᱱ᱾ ᱟᱫᱚ ᱚᱱᱠᱟ ᱯᱟᱱᱛᱮ ᱟᱛᱮ ᱨᱮᱦᱚᱸ ᱠᱤᱱ ᱤᱢᱟᱹᱧ ᱜᱮᱭᱟ᱾ ᱡᱟᱦᱟᱸ ᱨᱮᱜᱮ ᱱᱟᱦᱟᱜ ᱡᱟᱹᱥᱛᱤ ᱢᱟ ᱪᱮᱫ ᱯᱮᱭᱟ ᱨᱩᱢ ᱨᱮ ᱯᱷᱟᱭᱱᱟᱱᱥ ᱨᱮ, ᱟᱨ ᱵᱟᱠᱷᱟᱱ ᱡᱟᱦᱟᱸ ᱱᱟᱦᱟᱜ ᱟᱞᱮ ᱜᱤᱫᱽᱨᱟᱹ ᱞᱮ ᱫᱩᱲᱩᱵ ᱠᱚᱜᱼᱟ ᱚᱸᱰᱮ, ᱟᱨ ᱢᱤᱫᱴᱤᱡ ᱥᱟᱨᱟᱜ ᱨᱩᱢ ᱨᱮ, ᱮᱸᱰᱮ ᱜᱮ ᱱᱟᱦᱟᱜ ᱛᱟᱦᱮᱸ ᱠᱚᱜᱼᱟ᱾ ᱮᱱᱠᱷᱟᱱ ᱫᱚ ᱦᱟᱸᱰᱮ ᱦᱚᱸ ᱠᱤᱱ ᱤᱫᱤ ᱦᱚᱴᱚᱧᱟ, ᱱᱟᱰᱮ ᱦᱚᱸ ᱡᱟᱦᱟᱸ ᱨᱮᱜᱮ ᱱᱟᱦᱟᱜ, ᱡᱩᱫᱤ ᱦᱟᱸᱰᱮ ᱵᱟᱹᱧ ᱛᱟᱦᱮᱱᱟ, ᱦᱟᱸᱰᱮ ᱤᱱᱟᱹᱜ ᱛᱮᱜᱮ ᱪᱟ ᱫᱚ ᱨᱟᱲᱮᱡ ᱪᱟᱵᱟ ᱠᱚᱜᱼᱟ᱾ ᱟᱹᱠᱤᱱ ᱠᱤᱱ, ᱦᱳᱭ, ᱟᱢ ᱵᱮᱱᱟᱣ ᱴᱷᱮᱱ ᱥᱮᱴᱮᱨ ᱛᱮᱜᱮ ᱨᱟᱲᱮᱡ ᱦᱟᱛᱟᱲ ᱠᱚᱜᱼᱟ᱾ ᱟᱨ ᱤᱱᱟᱹ ᱤᱭᱟᱹ ᱨᱮ ᱵᱟᱢ ᱛᱟᱦᱮᱱ ᱠᱷᱟᱱ ᱩᱱᱤ, ᱦᱮᱸ, ᱟᱹᱠᱤᱱ ᱠᱤᱱ ᱵᱮᱱᱟᱣᱟ, ᱤᱫᱤ ᱤᱫᱤ ᱛᱮ ᱪᱮᱛᱟᱱ ᱨᱮᱠᱤᱱ ᱵᱮᱱᱟᱣᱟ, ᱤᱫᱤ ᱤᱫᱤ ᱛᱮ ᱯᱷᱟᱭᱱᱟᱱᱥ ᱢᱟ ᱞᱟᱛᱟᱨ ᱨᱮ ᱢᱮᱱᱟᱜᱼᱟ, ᱮᱱᱠᱷᱟᱱ ᱚᱸᱰᱮ ᱮᱢ ᱵᱟᱲᱟ ᱠᱟᱜᱼᱟ, ᱟᱨ ᱚᱸᱰᱮ ᱡᱩᱫᱤ ᱵᱟᱢ ᱛᱟᱦᱮᱸ ᱠᱚᱜᱼᱟ, ᱟᱨ ᱦᱟᱸᱰᱮ ᱠᱤᱱ ᱧᱮᱞ ᱢᱮᱭᱟ, ᱚᱸᱰᱮ ᱦᱚᱸ ᱵᱟᱢ ᱛᱟᱦᱮᱸ ᱠᱚᱜᱼᱟ, ᱮᱱᱠᱷᱟᱱ ᱟᱨᱦᱚᱸ ᱪᱮᱛᱟᱱ ᱠᱤᱱ ᱪᱟᱞᱟᱜᱼᱟ, ᱯᱟᱪᱮ ᱪᱚ ᱦᱟᱸᱰᱮ ᱢᱮᱱᱟᱭ, ᱮᱱᱠᱷᱟᱱ ᱤᱱᱟᱹᱜ ᱛᱮᱫᱚ ᱪᱟ ᱫᱚ ᱵᱟᱭ ᱨᱮᱭᱟᱲᱚᱜᱼᱟ᱾ ᱢᱤᱫᱴᱤᱡ ᱫᱚ ᱩᱱᱤ ᱫᱚ ᱥᱤᱱᱤᱭᱚᱨ ᱢᱮᱱᱮᱡᱟᱨ, ᱪᱤᱯ ᱢᱮᱱᱮᱡᱟᱨ ᱠᱟᱱᱟᱭ᱾ ᱦᱮᱸ᱾ ᱮᱱᱠᱷᱟᱱ ᱵᱚᱲᱦᱮ ᱩᱱᱤᱭᱟᱜ ᱠᱟᱛᱷᱟ ᱟᱸᱡᱚᱢ ᱯᱟᱲᱟᱣ ᱟᱹᱠᱤᱱ ᱠᱟᱱᱟ᱾ ᱪᱤᱯ ᱢᱮᱱᱮᱡᱟᱨ ᱡᱮᱦᱮᱛᱩ ᱚᱨᱰᱟᱨ ᱮ ᱮᱢ ᱟᱠᱟᱫᱼᱟ, ᱢᱮᱰᱟᱢ ᱞᱟᱹᱜᱤᱫ ᱦᱚᱸ ᱟᱹᱵᱤᱱ ᱮᱢ ᱵᱤᱱ ᱢᱮᱱᱛᱮ᱾ ᱮᱱᱠᱷᱟᱱ ᱚᱱᱟ ᱢᱟ ᱨᱟᱲᱮᱡ ᱴᱷᱤᱠ ᱠᱚᱜᱼᱟ ᱴᱷᱤᱠ, ᱮᱱᱠᱷᱟᱱ ᱞᱚᱜᱚᱱ ᱞᱚᱜᱚᱱ ᱵᱟᱢ ᱧᱩ ᱜᱚᱫᱟ, ᱮᱱᱠᱷᱟᱱ ᱠᱚ ᱢᱮᱛᱟᱹᱧᱟ, "ᱟᱢ ᱫᱚ ᱞᱚᱞᱚ ᱞᱚᱞᱚ ᱟᱹᱰᱤ ᱥᱚᱠᱛᱚᱢ ᱧᱩ ᱫᱟᱲᱮᱭᱟᱜᱼᱟ᱾ ᱢᱤᱫ ᱰᱚᱸᱰᱮᱠ ᱠᱷᱟᱱ ᱜᱮᱢ ᱧᱩ ᱪᱟᱵᱟᱭ ᱫᱚ᱾" ᱪᱮᱫ ᱦᱚᱸ ᱵᱟᱹᱧ ᱢᱮᱛᱟ ᱠᱟᱜ ᱢᱮᱭᱟ, ᱚᱱᱟ ᱢᱟ ᱨᱟᱲᱮᱡ ᱴᱷᱤᱠ ᱠᱚᱜ ᱫᱚ, ᱞᱚᱞᱚ ᱞᱚᱞᱚ ᱱᱟ ᱚᱠᱚᱭ ᱡᱮ ᱩᱱᱟᱹᱜ ᱧᱩ ᱫᱟᱲᱮᱭᱟᱜᱼᱟ᱾ ᱚᱸᱰᱮ ᱟᱯᱮ ᱚᱯᱷᱤᱥ ᱨᱮᱫᱚ ᱟᱹᱰᱤ ᱨᱟᱡᱟ ᱦᱚᱯᱚᱱ ᱮᱨᱟ ᱞᱮᱠᱟ ᱠᱚ ᱫᱚᱦᱚ ᱞᱮᱫ ᱢᱮᱭᱟ ᱠᱚ ᱥᱮ? ᱮᱠᱞᱟ ᱦᱚᱯᱚᱱ ᱮᱨᱟ ᱫᱚ᱾ ᱟᱞᱮ ᱢᱟ ᱚᱸᱰᱮ ᱢᱟᱱᱮ ᱠᱩᱲᱤ, ᱤᱧ ᱮᱠᱞᱟ ᱜᱤᱧ ᱛᱟᱦᱮᱸ ᱠᱟᱱᱟ᱾ ᱠᱩᱲᱤ ᱫᱚ ᱢᱤᱫ ᱦᱚᱲ ᱜᱮ ᱡᱚᱭᱮᱱ ᱟᱠᱟᱫ ᱛᱟᱦᱮᱸᱫ, ᱩᱱᱤ ᱮᱠᱞᱟ ᱜᱮ᱾ ᱚᱱᱠᱟ ᱫᱚ ᱦᱩᱭᱱᱟ, ᱡᱚᱛᱚ ᱦᱚᱲ ᱛᱮ ᱯᱮ ᱦᱚᱲ ᱫᱚ, ᱛᱚ ᱟᱹᱠᱤᱱ ᱛᱟᱦᱮᱱ ᱥᱩᱵᱤᱫᱷᱟ ᱵᱟᱹᱠᱤᱱ ᱵᱩᱡᱷᱟᱹᱣ ᱞᱮᱫ ᱛᱮ, ᱵᱟᱝ, ᱦᱳᱭ᱾ ᱟᱹᱠᱤᱱ ᱦᱚᱸ ᱵᱟᱹᱠᱤᱱ ᱡᱚᱭᱮᱱᱤᱝ ᱞᱮᱫ ᱛᱟᱦᱮᱸᱫ᱾ ᱡᱚᱛᱚ ᱦᱚᱲ ᱛᱮ ᱦᱩᱱᱟᱹᱝ ᱯᱮ ᱦᱚᱲ ᱠᱩᱲᱤ ᱠᱚ ᱧᱟᱢ ᱞᱮᱜᱼᱟ᱾ ᱦᱳᱭ, ᱦᱳᱭ᱾ ᱟᱫᱚ ᱱᱚᱰᱮ ᱛᱟᱦᱮᱱ ᱞᱟᱹᱜᱤᱫ ᱚᱱᱠᱟ ᱥᱩᱵᱤᱫᱷᱟ ᱵᱟᱹᱱᱩᱜᱼᱟ᱾ ᱵᱟᱝ, ᱦᱳᱭ᱾ ᱟᱨ ᱡᱩᱫᱤ ᱛᱟᱦᱮᱸ ᱦᱚᱸ ᱚᱱᱠᱟ ᱠᱚᱥᱴᱚ ᱢᱚᱥᱴᱚᱭ ᱛᱟᱦᱮᱱᱟ, ᱟᱨ ᱦᱤᱡᱩᱜ ᱥᱮᱱᱚᱜ ᱞᱟᱹᱜᱤᱫ ᱦᱚᱸ ᱚᱥᱩᱵᱤᱫᱷᱟ ᱵᱟᱹᱱᱩᱜᱼᱟ᱾ ᱦᱤᱡᱩᱜ ᱥᱮᱱᱚᱜ᱾ ᱛᱚ ᱚᱱᱟ ᱪᱮᱠᱟ ᱩᱱᱠᱤᱱ ᱫᱚ ᱵᱟᱹᱠᱤᱱ ᱡᱚᱭᱮᱱ ᱞᱮᱫᱟ᱾ ᱢᱤᱫᱴᱤᱡ ᱫᱚ BSc ᱵᱟᱞᱟ ᱠᱟᱱᱟ ᱟᱨ ᱢᱤᱫᱴᱤᱡ ᱫᱚ BCom ᱵᱟᱞᱟ ᱠᱟᱱ ᱛᱟᱦᱮᱱᱟ᱾ ᱦᱳᱭ᱾ ᱛᱚ ᱵᱟᱹᱠᱤᱱ ᱡᱚᱭᱮᱱ ᱞᱮᱫᱟ, ᱥᱩᱵᱤᱫᱷᱟ ᱵᱟᱹᱠᱤᱱ ᱵᱩᱡᱷᱟᱹᱣ ᱞᱮᱫ ᱛᱮ᱾ ᱱᱟᱦᱟᱜ ᱱᱩᱭ ᱢᱟᱰᱟᱢ ᱮᱠᱞᱟ ᱜᱮ ᱡᱚᱭᱮᱱ ᱞᱮᱫᱟᱭ, ᱚᱱᱟ ᱥᱟᱶᱛᱮ ᱠᱚᱲᱟ ᱫᱚ ᱛᱤᱱᱟᱹᱜ ᱥᱟᱸᱜᱮ ᱟᱠᱚ ᱛᱟᱦᱮᱸᱫ? ᱠᱚᱲᱟ 10 ᱡᱚᱱᱟ ᱠᱚ᱾ ᱠᱟᱹᱢᱤ ᱵᱷᱮᱜᱟᱨ ᱵᱷᱮᱜᱟᱨ ᱠᱚ ᱮᱢᱟᱫ ᱠᱚ ᱛᱟᱦᱮᱸᱫ᱾ ᱟᱨ ᱢᱟᱰᱟᱢ, ᱟᱢᱟᱜ ᱠᱟᱹᱢᱤ ᱫᱚ ᱯᱷᱟᱭᱱᱟᱱᱥ ᱨᱮ ᱛᱟᱦᱮᱸ ᱠᱟᱱᱟ ᱵᱟᱝ? ᱦᱳᱭ᱾ ᱢᱟᱱᱮ ᱡᱟᱦᱟᱡᱽ ᱛᱮ ᱠᱨᱩᱰ ᱚᱭᱮᱞ ᱡᱟᱦᱟᱸ ᱤᱢᱯᱳᱨᱴᱚᱜ ᱠᱟᱱᱟ, ᱟᱨ ᱴᱨᱟᱠ ᱛᱮ ᱟᱨ ᱴᱨᱮᱱ ᱛᱮ ᱡᱟᱦᱟᱸ ᱱᱟᱦᱟᱜ ᱯᱷᱨᱮᱥ ᱚᱭᱮᱞ, ᱚᱱᱟ ᱯᱨᱚᱰᱟᱠᱴ ᱮᱠᱥᱯᱳᱨᱴᱚᱜ ᱠᱟᱱᱟ, ᱚᱱᱟ ᱨᱮᱱᱟᱜ ᱱᱟᱦᱟᱜ ᱛᱤᱱᱟᱹᱜ ᱤᱢᱯᱳᱨᱴᱚᱜ ᱠᱟᱱᱟ, ᱛᱤᱱᱟᱹᱜ ᱮᱠᱥᱯᱳᱨᱴᱚᱜ ᱠᱟᱱᱟ, ᱦᱳᱭ, ᱚᱱᱟ ᱱᱟᱦᱟᱜ ᱠᱚ ᱦᱤᱥᱟᱹᱵ ᱠᱟᱛᱮᱱ ᱛᱤᱱᱟᱹᱜ ᱯᱩᱭᱥᱟᱹ ᱦᱩᱭᱩᱜ ᱠᱟᱱᱟ, ᱚᱱᱟ ᱰᱚᱞᱟᱨ ᱠᱷᱚᱱ ᱠᱚ ᱤᱱᱰᱤᱭᱟᱱ ᱨᱩᱯᱤᱡᱟ᱾ ᱟᱨ ᱡᱟᱦᱟᱸ ᱡᱟᱦᱟᱡᱽ ᱵᱟᱞᱟ ᱠᱚ ᱟᱹᱜᱩᱭᱟ, ᱩᱱᱠᱩ ᱫᱚ ᱤᱱᱰᱤᱭᱟᱱ ᱨᱩᱯᱤᱡᱽ ᱠᱷᱚᱱ ᱰᱚᱞᱟᱨ ᱠᱚᱱᱵᱷᱟᱨᱴ ᱠᱟᱛᱮᱱ ᱦᱤᱥᱟᱹᱵ ᱚᱱᱟ ᱤᱭᱟᱹ ᱠᱚ ᱮᱢᱟ ᱠᱚ ᱠᱟᱱᱟ᱾ ᱚᱱᱠᱟ ᱜᱮ ᱥᱮ ᱪᱮᱫ ᱞᱮᱠᱟ? ᱦᱳᱭ, ᱦᱳᱭ, ᱚᱱᱠᱟ ᱜᱮ᱾ ᱚᱱᱠᱟ᱾ ᱟᱨ ᱨᱮᱞᱣᱮ ᱵᱟᱞᱟ ᱠᱚᱦᱚᱸ ᱟᱠᱚ ᱚᱱᱟ ᱦᱳᱭ, ᱨᱮᱞᱣᱮ ᱵᱟᱞᱟ ᱦᱚᱸ ᱟᱠᱚ ᱛᱤᱱᱟᱹᱜ ᱱᱟᱦᱟᱜ ᱟᱠᱚᱣᱟᱜ ᱛᱤᱱᱟᱹᱜ ᱵᱟᱹᱜᱤᱱ ᱢᱮᱱᱟᱜᱼᱟ, ᱛᱤᱱᱟᱹᱜ ᱠᱚᱢᱯᱟᱨᱴᱢᱮᱱᱴ ᱢᱮᱱᱟᱜᱼᱟ, ᱚᱱᱟ ᱠᱚ ᱦᱤᱥᱟᱹᱵ ᱠᱟᱛᱮᱱ ᱢᱤᱫᱴᱤᱡ ᱨᱮ ᱛᱤᱱᱟᱹᱜ ᱛᱟᱦᱮᱸ ᱥᱟᱦᱚᱵ ᱠᱟᱱᱟ, ᱚᱱᱟ ᱦᱤᱥᱟᱹᱵ ᱠᱟᱛᱮᱱ ᱛᱤᱱᱟᱹᱜ ᱯᱩᱭᱥᱟᱹ ᱦᱩᱭᱩᱜ ᱠᱟᱱᱟ, ᱚᱱᱮ ᱚᱱᱟ ᱠᱚᱠᱚ ᱠᱟᱹᱢᱤ ᱠᱟᱱ ᱛᱟᱦᱮᱸᱫ᱾ ᱟᱫᱚ ᱪᱮᱠᱟᱭᱟᱢ, ᱯᱚᱨᱤᱥᱛᱷᱤᱛᱤ ᱱᱚᱝᱠᱟᱱ, ᱦᱳᱭ, ᱤᱱᱟᱹᱜ ᱜᱮ ᱥᱟᱛ ᱮᱢ ᱠᱮᱜᱼᱟ᱾ ᱴᱷᱤᱠ ᱜᱮᱭᱟ, ᱤᱱᱟᱹᱜ ᱨᱮᱦᱚᱸᱢ ᱧᱮᱞ ᱠᱮᱜᱼᱟ, ᱵᱟᱝᱠᱷᱟᱱ, ᱦᱳᱭ, ᱤᱱᱟᱹᱧ ᱧᱮᱞ ᱠᱮᱜᱼᱟ, ᱤᱱᱟᱹᱜᱮ᱾ ᱤᱱᱟᱹᱜ ᱜᱮ ᱡᱟᱦᱟᱸᱭ ᱠᱩᱞᱤ ᱢᱮ ᱟᱯᱮ ᱟᱹᱛᱩ ᱠᱚᱨᱮ, ᱡᱟᱶᱟᱭ ᱫᱚ ᱪᱮᱫ ᱮ ᱪᱤᱠᱟᱹᱭᱟ? ᱞᱟᱹᱭ ᱫᱟᱲᱮᱭᱟᱜᱼᱟᱢ ᱥᱮ ᱵᱟᱝᱟ? ᱵᱟᱝᱠᱷᱟᱱ ᱤᱫᱩ ᱪᱚᱝ ᱪᱮᱫ ᱪᱚᱝ ᱮ ᱪᱤᱠᱟᱹᱭᱟ, ᱵᱟᱹᱧ ᱵᱟᱲᱟᱭᱟ᱾ ᱚᱱᱠᱟ ᱪᱚᱝ ᱦᱟᱸᱜ᱾ ᱦᱚᱸ᱾ ᱛᱚ, ᱡᱟᱦᱳᱠ, ᱧᱮᱞ ᱠᱮᱜᱼᱟᱢ ᱚᱸᱰᱮ ᱵᱚᱞᱚ ᱠᱟᱛᱮᱱ, ᱠᱟᱹᱢᱤ ᱵᱤᱰᱟᱹᱣ ᱠᱮᱜᱼᱟᱢ᱾ ᱚᱱᱟ ᱥᱩᱱᱩᱢ ᱴᱟᱝᱠᱤ ᱠᱚ, ᱚᱱᱟ ᱵᱷᱤᱛᱤᱨ ᱠᱚᱞᱮ ᱱᱟᱣᱟ ᱛᱟᱨᱟ ᱛᱟᱦᱮᱱ ᱤᱫᱤ ᱞᱮᱫ ᱞᱮᱭᱟ ᱠᱚ᱾ ᱚᱱᱟ ᱴᱟᱝᱠᱤ ᱵᱷᱤᱛᱨᱤ ᱨᱮ ᱠᱚᱯᱮ ᱵᱚᱞᱚ ᱠᱟᱛᱮ ᱯᱮ ᱧᱮᱞ ᱠᱮᱜᱼᱟ? ᱴᱟᱝᱠᱤ ᱢᱤᱫᱴᱤᱡ ᱛᱟᱦᱮᱸ ᱠᱟᱱ ᱛᱟᱦᱮᱱᱟ᱾ ᱯᱩᱨᱟᱹ ᱚᱸᱰᱮ ᱥᱚᱠᱛᱚ, ᱪᱮᱫ ᱞᱮᱠᱟ? ᱚᱱᱮ ᱚᱱᱠᱟ ᱠᱚ ᱵᱮᱱᱟᱣ ᱟᱠᱟᱫ ᱡᱮ ᱢᱤᱫ ᱴᱷᱮᱱ ᱨᱮ ᱡᱟᱦᱟᱸ ᱛᱟᱞᱟ ᱨᱮᱱᱟᱜ ᱥᱮᱱᱴᱟᱨ ᱡᱟᱭᱜᱟ, ᱚᱸᱰᱮ ᱫᱚ ᱠᱟᱹᱴᱤᱡ ᱠᱷᱟᱹᱭᱩᱜ ᱧᱚᱜ ᱜᱮᱭᱟ, ᱦᱮᱸ ᱥᱮ? ᱦᱮᱸ᱾ ᱠᱷᱟᱹᱭᱩᱜ ᱢᱟᱱᱮ ᱪᱮᱫ ᱞᱮᱠᱟ? ᱚᱸᱰᱮ ᱯᱟᱞᱮ ᱡᱚᱛᱚ ᱚᱱᱟ ᱡᱟᱨᱣᱟ ᱤᱭᱟᱹ ᱚᱱᱟ ᱵᱟᱨ ᱯᱨᱚᱠᱟᱨ ᱴᱟᱝᱠᱤ ᱢᱮᱱᱟᱜᱼᱟ᱾ ᱡᱟᱦᱟᱸ ᱠᱨᱩᱰ ᱚᱭᱮᱞ ᱦᱤᱡᱩᱜ ᱠᱟᱱᱟ ᱵᱟᱨᱦᱮ ᱠᱷᱚᱱ, ᱚᱱᱟ ᱴᱟᱝᱠᱤ ᱨᱮᱫᱚ ᱥᱚᱠᱛᱚ ᱥᱮᱬᱟ ᱴᱟᱝᱠᱤ ᱠᱟᱱᱟ ᱪᱮ, ᱪᱮᱛᱟᱱ ᱚᱱᱟ ᱪᱷᱟᱫᱽ ᱛᱮᱫ ᱫᱚ ᱛᱟᱭ ᱯᱷᱞᱳᱴᱤᱝᱚᱜᱼᱟ᱾ ᱦᱳᱭ᱾ ᱚᱱᱠᱟᱱᱟᱜ ᱪᱮ ᱪᱮᱫ ᱞᱮᱠᱟᱱᱟᱜ ᱠᱟᱱᱟ? ᱦᱳᱭ, ᱪᱷᱟᱫᱽ ᱟᱠᱟᱫ ᱠᱚ ᱵᱷᱤᱛᱤᱨ ᱨᱮ, ᱦᱮᱸ, ᱟᱨ ᱤᱱᱟᱹ ᱯᱚᱨᱮ ᱟᱨᱦᱚᱸ ᱪᱮᱛᱟᱱ, ᱪᱮᱛᱟᱱ ᱨᱮ᱾ ᱦᱳᱭ, ᱛᱚ ᱪᱮᱛᱟᱱ ᱜᱮ ᱛᱟᱦᱮᱸ᱾ ᱦᱳᱭ᱾ ᱪᱮᱛᱟᱱ ᱨᱮ ᱠᱟᱛᱷᱟ ᱞᱟᱹᱭᱟ, ᱵᱮᱵᱽᱥᱟ ᱚᱱᱟ ᱫᱚ ᱤᱭᱟᱹ, ᱡᱟᱦᱟᱸ ᱡᱮ ᱥᱩᱱᱩᱢ ᱛᱟᱭ ᱠᱚᱢ ᱤᱫᱤᱜᱼᱟ, ᱚᱱᱟ ᱦᱚᱸ ᱟᱬᱜᱚ ᱤᱫᱤᱜᱼᱟ᱾ ᱚᱱᱟ ᱟᱬᱜᱚᱱᱟ? ᱟᱬᱜᱚᱱᱟ᱾ ᱚᱸᱰᱮ ᱦᱚᱸ ᱡᱚᱛᱚ ᱦᱚᱲ ᱪᱮᱛᱟᱱ ᱞᱮ ᱫᱮᱡ ᱞᱮᱱᱟ, ᱟᱫᱚ ᱚᱸᱰᱮ ᱠᱚ ᱱᱚᱝᱠᱟᱭᱟ ᱥᱮ, ᱱᱚᱣᱟ ᱱᱚᱝᱠᱟ ᱫᱚᱱ ᱵᱤᱰᱟᱹᱣ ᱥᱮ, ᱱᱚᱝᱠᱟ ᱵᱚᱞᱚ ᱮᱢᱟᱱᱟ ᱵᱷᱤᱛᱤᱨ ᱠᱚ ᱢᱟ ᱵᱟᱠᱷᱟᱱ᱾ ᱫᱚᱱ ᱠᱷᱟᱱ ᱫᱚ ᱱᱚᱝᱠᱟ ᱤᱭᱟᱹᱜᱼᱟ, ᱦᱳᱭ, ᱥᱯᱨᱤᱝ ᱞᱮᱠᱟ᱾ ᱥᱯᱨᱤᱝ, ᱦᱳᱭ, ᱚᱱᱠᱟ ᱤᱭᱟᱹᱜ ᱠᱟᱱᱟ᱾ ᱟᱫᱚ ᱠᱚ ᱢᱮᱱᱟ, ᱵᱟᱝᱟ, ᱱᱚᱣᱟ ᱢᱤᱫᱴᱤᱡ ᱪᱮᱛᱟᱱ ᱨᱮ, ᱟᱵᱚ ᱡᱟᱦᱟᱸ ᱵᱚᱱ ᱫᱮᱡ ᱟᱠᱟᱱᱟ, ᱚᱱᱟ ᱢᱤᱫᱴᱤᱡ ᱪᱮᱛᱟᱱ ᱨᱮ ᱢᱮᱱᱟᱜᱼᱟ, ᱟᱨ ᱚᱱᱟ ᱵᱷᱤᱛᱤᱨ ᱨᱮ ᱟᱨ ᱢᱤᱫᱴᱤᱡ ᱚᱱᱟ ᱠᱚ ᱤᱭᱟᱹ ᱟᱠᱟᱜᱼᱟ ᱠᱚ᱾ ᱦᱳᱭ, ᱚᱱᱟ ᱫᱚ ᱰᱷᱟᱹᱞᱟᱹᱭ ᱟᱠᱟᱜᱼᱟ ᱠᱚ᱾ ᱡᱩᱫᱤ ᱵᱟᱨᱦᱮ ᱠᱷᱚᱱ ᱟᱨᱦᱚᱸ ᱥᱩᱱᱩᱢ ᱦᱤᱡᱩᱜᱼᱟ, ᱦᱳᱭ᱾ ᱟᱨᱦᱚᱸ ᱠᱚ ᱯᱮᱨᱮᱡᱟ, ᱮᱱᱠᱷᱟᱱ ᱚᱱᱟ ᱫᱚ ᱟᱨᱦᱚᱸ ᱨᱟᱠᱟᱵ ᱤᱫᱤᱜᱼᱟ ᱚᱱᱟ ᱫᱚ᱾ ᱦᱳᱭ, ᱦᱳᱭ᱾ ᱟᱨ ᱥᱮᱨᱢᱟ ᱡᱟᱹᱲᱤ ᱡᱩᱫᱤ ᱦᱩᱭᱩᱜᱼᱟ, ᱡᱟᱦᱟᱸ ᱫᱟᱜᱟ, ᱮᱱᱠᱷᱟᱱ ᱚᱱᱟ ᱞᱟᱹᱜᱤᱫ ᱦᱚᱸ ᱤᱭᱟᱹ ᱢᱮᱱᱟᱜᱼᱟ, ᱡᱟᱭᱜᱟ ᱢᱮᱱᱟᱜᱼᱟ, ᱚᱱᱟ ᱵᱷᱤᱛᱨᱤ ᱫᱚ ᱵᱟᱭ ᱵᱚᱞᱚᱱᱟ᱾ ᱦᱩᱰᱤᱧ ᱫᱷᱟᱨᱟ ᱱᱚᱝᱠᱟ ᱤᱭᱟᱹ ᱞᱮᱠᱟ, ᱚᱱᱟ ᱜᱩᱰᱩ ᱵᱷᱩᱜᱟᱹᱜ ᱞᱮᱠᱟ ᱛᱟᱦᱮᱸ ᱠᱟᱱᱟ, ᱚᱱᱟ ᱞᱮᱠᱟ ᱱᱚᱝᱠᱟ ᱤᱭᱟᱹ ᱯᱟᱨᱚᱢ ᱮᱱᱟᱞᱮ᱾ ᱟᱫᱚ ᱯᱟᱨᱚᱢ ᱡᱟᱦᱳ, ᱟᱹᱰᱤ ᱜᱟᱱ ᱮᱠᱥᱯᱮᱨᱤᱭᱮᱱᱥ ᱮᱢ ᱧᱟᱢ ᱠᱮᱜᱼᱟ᱾ ᱟᱨ ᱤᱧ ᱫᱚ ᱱᱚᱝᱠᱟ ᱦᱮᱡ ᱠᱟᱱᱟ, ᱟᱢ ᱫᱚ ᱮᱛᱷᱞᱮᱴᱤᱠ ᱵᱟᱞᱟ ᱠᱟᱱ ᱫᱚᱢ, ᱯᱟᱨᱚᱢ ᱫᱟᱲᱮᱭᱟᱜ ᱜᱮᱭᱟ, ᱱᱚᱝᱠᱟ ᱟᱠᱟ ᱴᱷᱤᱠ ᱠᱟᱛᱮ ᱱᱚᱝᱠᱟ ᱫᱚᱱ ᱯᱟᱨᱚᱢ, ᱫᱚᱱ ᱯᱟᱨᱚᱢ ᱵᱟᱝ ᱢᱟᱱᱮ ᱪᱮᱫ ᱪᱚ? ᱡᱟᱸᱜᱟ ᱢᱟᱲᱟᱝ ᱮᱢ ᱯᱟᱨᱚᱢᱟ, ᱵᱟᱠᱷᱟᱱ ᱵᱚᱦᱚᱜ ᱢᱟᱲᱟᱝ ᱡᱟᱦᱟᱸ ᱜᱮ ᱤᱱᱟᱹ ᱫᱚ ᱥᱩᱵᱤᱫᱷᱟ᱾ ᱟᱠᱚ ᱫᱚ ᱱᱚᱜᱼᱚᱭ ᱢᱤᱫᱴᱤᱡ ᱡᱟᱸᱜᱟ ᱱᱚᱝᱠᱟ ᱠᱚ ᱤᱭᱟᱹ ᱠᱟᱱᱟ, ᱚᱠᱟ ᱪᱮᱫ ᱞᱮᱠᱟ ᱱᱚᱝᱠᱟᱢ ᱯᱟᱨᱚᱢᱟ, ᱚᱱᱟ ᱦᱩᱰᱤᱧ ᱡᱟᱭᱜᱟ ᱠᱟᱱᱟ᱾ ᱚᱱᱠᱟ ᱠᱟᱛᱮ ᱫᱚ ᱟᱹᱰᱤ ᱜᱟᱱ ᱮᱠᱥᱯᱮᱨᱤᱭᱮᱱᱥ ᱮᱢ ᱧᱟᱢ ᱠᱮᱜᱼᱟ 2 ᱢᱟᱥ ᱠᱷᱟᱱ ᱜᱮ, ᱟᱨ ᱪᱮᱫ ᱫᱚᱨᱠᱟᱨ? ᱱᱤᱱᱟᱹᱜ ᱨᱮᱦᱚᱸᱢ ᱞᱟᱹᱭ ᱵᱟᱲᱟᱭᱟ ᱟᱯᱮ ᱟᱹᱛᱩ ᱨᱮ᱾ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱮᱞᱤᱧ ᱛᱷᱩᱠᱩᱢ ᱫᱚᱦᱚ ᱠᱟᱜ ᱠᱟᱱᱟ᱾ ᱢᱟ ᱮᱱᱠᱷᱟᱱ ᱢᱩᱪᱟᱹᱫ ᱨᱮ ᱟᱯᱮ ᱥᱟᱱᱟᱢ ᱠᱚ ᱵᱤᱫᱟᱹᱭ ᱡᱚᱦᱟᱨ᱾